ᱟᱵᱚ ᱡᱟᱦᱟᱸ ᱛᱤᱱᱟᱹᱜ ᱵᱚᱱ ᱱᱮᱣᱛᱟ ᱟᱠᱟᱫ ᱠᱚᱣᱟ, ᱩᱱᱠᱩ ᱦᱚᱸ ᱵᱟᱠᱚ ᱥᱮᱴᱮᱨ ᱟᱠᱟᱱᱟ, ᱟᱨ ᱵᱟᱝᱠᱷᱟᱱ ᱡᱟᱦᱟᱸ ᱛᱤᱱᱟᱹᱜ ᱡᱟᱦᱟᱸᱭ ᱠᱚ ᱟᱸᱡᱚᱢ ᱨᱮᱱᱟᱜ ᱛᱟᱦᱮᱸ ᱠᱟᱱᱟ, ᱩᱱᱠᱩ ᱦᱚᱸ ᱵᱟᱠᱚ ᱥᱮᱴᱮᱨ ᱟᱠᱟᱱᱟ᱾ ᱟᱫᱚ ᱤᱧᱤᱧ ᱢᱮᱱᱟ, ᱚᱱᱟ ᱫᱚ ᱟᱵᱚ ᱞᱟᱹᱜᱤᱫ ᱢᱤᱫᱴᱮᱱ ᱪᱤᱨᱜᱟᱹᱞ ᱥᱟᱸᱫᱮᱥ ᱠᱟᱱᱟ ᱡᱮ ᱛᱮᱦᱮᱧ ᱥᱟᱱᱛᱟᱲ ᱯᱟᱹᱨᱥᱤ ᱟᱨ ᱥᱟᱱᱛᱟᱲ ᱡᱟᱹᱛᱤ ᱡᱟᱦᱟᱸ ᱨᱮ ᱢᱮᱱᱟᱜᱼᱟ, ᱡᱟᱦᱟᱸ ᱞᱮᱠᱟ ᱟᱵᱚ ᱵᱚᱱ ᱢᱮᱱᱟ ᱞᱟᱦᱟᱱᱛᱤ ᱦᱩᱭᱩᱜ ᱨᱮᱱᱟᱜ ᱠᱟᱛᱷᱟ, ᱚᱱᱟ ᱞᱟᱦᱟᱱᱛᱤ ᱵᱟᱝ ᱦᱩᱭ ᱫᱟᱲᱮᱭᱟᱜ ᱠᱟᱱᱟ᱾ ᱡᱟᱦᱟᱸ ᱡᱟᱭᱜᱟ ᱨᱮᱵᱚᱱ ᱧᱮᱞ, ᱱᱚᱣᱟ ᱨᱮᱱᱟᱜ ᱢᱩᱞ ᱠᱟᱨᱚᱱ ᱫᱚ ᱟᱨ ᱵᱟᱝ ᱢᱩᱞ ᱚᱡᱮ ᱫᱚ ᱱᱚᱣᱟ ᱜᱮᱞᱤᱧ ᱢᱮᱱᱟ ᱡᱮ ᱟᱵᱚ ᱵᱷᱤᱛᱨᱤ ᱨᱮ ᱟᱵᱚ ᱠᱚᱣᱟᱜ ᱟᱯᱱᱟᱨ ᱡᱟᱱᱟᱢ ᱯᱟᱹᱨᱥᱤ ᱟᱨ ᱡᱟᱱᱟᱢ ᱡᱟᱹᱛᱤ ᱞᱟᱹᱜᱤᱫ ᱡᱟᱦᱟᱸ ᱞᱮᱠᱟ ᱜᱚᱨᱚᱡᱽ ᱟᱨ ᱫᱩᱞᱟᱹᱲ ᱛᱟᱦᱮᱸ ᱨᱮᱱᱟᱜ ᱠᱟᱛᱷᱟ, ᱯᱟᱞᱮᱱ ᱛᱮᱦᱮᱧ ᱫᱷᱟᱹᱵᱤᱡ ᱦᱚᱸ ᱚᱱᱟ ᱜᱚᱨᱚᱡᱽ ᱟᱨ ᱫᱩᱞᱟᱹᱲ ᱫᱚ ᱯᱟᱞᱮᱱ ᱵᱟᱝ ᱥᱟᱨᱥᱟᱣ ᱟᱠᱟᱱᱟ᱾ ᱪᱮᱫᱟᱜ ᱥᱮ ᱟᱯᱮ ᱥᱟᱱᱟᱢ ᱠᱚᱯᱮ ᱧᱮᱞ ᱟᱠᱟᱫ ᱜᱮᱭᱟ, ᱯᱟᱞᱮ ᱡᱷᱚᱛᱚ ᱦᱚᱲ ᱯᱮ ᱵᱟᱲᱟᱭ ᱜᱮᱭᱟ, ᱱᱤᱭᱟᱹ ᱡᱟᱭᱜᱟ ᱨᱮ, ᱱᱤᱭᱟᱹ ᱴᱷᱟᱶ ᱨᱮᱜᱮ ᱡᱩᱫᱤ ᱦᱩᱱᱟᱹᱝ ᱵᱤᱱᱟᱹ ᱞᱤᱯᱷᱞᱮᱴ ᱛᱮ, ᱵᱤᱱᱟᱹ ᱵᱟᱭᱞᱚ ᱛᱮ, ᱵᱤᱱᱟᱹ ᱮᱰᱵᱷᱟᱨᱴᱟᱭᱤᱡᱽ ᱛᱮ ᱢᱤᱫᱴᱟᱝ ᱛᱟᱢᱥᱟ ᱨᱮᱱᱟᱜ, ᱢᱤᱫᱴᱟᱝ ᱫᱚᱝ ᱮᱱᱮᱡ ᱨᱮᱱᱟᱜ ᱟᱨ ᱢᱤᱫᱴᱟᱝ ᱰᱚᱵᱚᱞ ᱛᱟᱢᱥᱟ ᱨᱮᱱᱟᱜ ᱡᱩᱫᱤ ᱢᱤᱫᱴᱟᱝ ᱠᱟᱹᱢᱤ ᱦᱚᱨᱟ ᱛᱮᱦᱮᱧ ᱥᱟᱯᱲᱟᱣ ᱠᱚᱜᱼᱟ, ᱯᱟᱞᱮᱱ ᱜᱟᱰ-ᱜᱩᱰ ᱱᱚᱝᱠᱟ ᱦᱚᱲ ᱠᱚ ᱥᱮᱴᱮᱨ ᱠᱚᱜᱼᱟ ᱡᱮ ᱱᱚᱣᱟ ᱟᱵᱚ ᱢᱟᱱᱮ ᱩᱱᱠᱩ ᱥᱟᱢᱵᱲᱟᱣ ᱞᱟᱹᱜᱤᱫ ᱦᱚᱸ ᱯᱟᱞᱮᱱ ᱦᱚᱲ ᱠᱚ ᱢᱟᱨ ᱠᱚᱜᱼᱟ᱾ ᱛᱚ ᱱᱚᱣᱟ ᱡᱟᱦᱟᱸ ᱟᱵᱚ ᱵᱷᱤᱛᱨᱤ ᱨᱮ ᱢᱮᱱᱟᱜᱼᱟ, ᱱᱚᱣᱟ ᱢᱤᱫᱴᱟᱝ ᱟᱵᱚ ᱪᱮᱫᱟᱜ ᱢᱮᱱᱟᱜᱼᱟ, ᱚᱱᱟ ᱵᱟᱹᱧ ᱵᱟᱲᱟᱭᱟ, ᱤᱧ ᱦᱚᱸ ᱱᱚᱣᱟ ᱜᱤᱧ ᱯᱟᱱᱛᱮ ᱵᱟᱲᱟᱭᱟ, ᱪᱮᱫᱟᱜ ᱟᱵᱚ ᱵᱷᱤᱛᱨᱤ ᱨᱮ ᱚᱱᱠᱟ ᱦᱩᱭᱩᱜ ᱠᱟᱱᱟ᱾ ᱟᱵᱚ ᱡᱟᱹᱛᱤ ᱯᱟᱹᱨᱥᱤ ᱨᱮᱜᱮ ᱡᱟᱦᱟᱸ ᱛᱤᱱᱟᱹᱜ ᱢᱤᱫᱴᱟᱝ ᱞᱟᱹᱲᱦᱟᱹᱭ ᱵᱚᱱ ᱟᱬᱜᱚᱱ ᱠᱟᱱᱟ, ᱚᱸᱰᱮ ᱫᱚ ᱦᱚᱲ ᱫᱚ ᱵᱟᱵᱚᱱ ᱧᱟᱢ ᱠᱚᱣᱟ᱾ ᱟᱨ ᱡᱟᱦᱟᱸ ᱛᱤᱱᱟᱹᱜ ᱦᱩᱭᱩᱜ ᱠᱟᱱᱟ ᱰᱷᱟᱵᱩᱞ ᱛᱟᱢᱥᱟ ᱯᱟᱛᱟ, ᱚᱱᱟ ᱠᱚᱨᱮ ᱫᱚ ᱦᱚᱲ ᱟᱵᱚ ᱵᱚᱲᱦᱮ ᱜᱮᱵᱚᱱ ᱧᱟᱢ ᱠᱚᱣᱟ᱾ ᱱᱚᱣᱟ ᱟᱵᱚ ᱞᱟᱹᱜᱤᱫ ᱥᱚᱠᱛᱚ ᱥᱮᱬᱟ ᱢᱤᱫᱴᱟᱝ ᱪᱮᱞᱮᱧᱡᱽ ᱠᱟᱱᱟ ᱡᱮ ᱱᱚᱣᱟ ᱩᱭᱦᱟᱹᱨ ᱪᱮᱫ ᱞᱮᱠᱟ ᱵᱚᱱ ᱵᱚᱫᱚᱞᱟ᱾ ᱟᱵᱚ ᱥᱟᱱᱛᱟᱲ ᱵᱷᱤᱛᱨᱤ ᱨᱮ, ᱟᱵᱚ ᱥᱟᱱᱛᱟᱲ ᱵᱚᱭᱦᱟ ᱵᱷᱤᱛᱨᱤ ᱨᱮ ᱚᱱᱟ ᱟᱵᱚ ᱡᱟᱹᱛᱤ ᱟᱨ ᱯᱟᱹᱨᱥᱤ ᱞᱟᱹᱜᱤᱫ ᱪᱮᱫ ᱞᱮᱠᱟ ᱫᱩᱞᱟᱹᱲ ᱢᱤᱫᱴᱟᱝ ᱵᱚᱱ ᱠᱮᱴᱮᱡᱟ᱾ ᱮᱦᱚᱵ ᱞᱤᱧ ᱢᱮᱱ ᱠᱮᱭᱟ ᱥᱚᱢᱚᱭ ᱟᱨ ᱚᱠᱛᱚ, ᱚᱱᱟ ᱪᱮᱫ ᱞᱮᱠᱟ ᱡᱚᱛᱚ ᱦᱚᱲ ᱵᱟᱝ ᱵᱚᱱ ᱮᱢᱟ ᱠᱚᱣᱟ᱾ ᱫᱚᱥᱟᱨ ᱡᱤᱱᱤᱥ ᱦᱩᱭᱩᱜ ᱠᱟᱱᱟ ᱟᱵᱚᱣᱟᱜ ᱡᱟᱹᱛᱤ ᱟᱨ ᱯᱟᱹᱨᱥᱤ ᱞᱟᱹᱜᱤᱫ, ᱚᱱᱟ ᱞᱟᱹᱜᱤᱫ ᱪᱮᱫ ᱞᱮᱠᱟ ᱟᱵᱚ ᱵᱷᱤᱛᱨᱤ ᱨᱮ ᱜᱚᱨᱚᱡᱽ ᱦᱤᱡᱩᱜᱼᱟ᱾ ᱱᱚᱣᱟ ᱡᱩᱫᱤ ᱡᱟᱹᱛᱤ ᱟᱨ ᱯᱟᱹᱨᱥᱤ ᱞᱟᱹᱜᱤᱫ ᱡᱩᱫᱤ ᱜᱚᱨᱚᱡᱽ ᱵᱟᱝ ᱛᱟᱦᱮᱱᱟ, ᱮᱱᱠᱷᱟᱱ ᱫᱚ ᱟᱵᱚ ᱡᱟᱹᱛᱤ ᱞᱟᱦᱟᱱᱛᱤ ᱫᱚ ᱚᱦᱚ ᱜᱮᱭᱟ᱾ ᱛᱮᱦᱮᱧ ᱧᱮᱞ ᱛᱟᱵᱚᱱ ᱯᱮ, 2003 ᱨᱮ ᱟᱵᱚ ᱤᱨᱟᱹᱞ ᱫᱷᱟᱯ ᱨᱮ ᱴᱷᱟᱶ ᱵᱚᱱ ᱧᱟᱢ ᱠᱮᱜᱼᱟ, 2003 ᱢᱟ᱾ ᱛᱮᱦᱮᱧ 2022 ᱦᱩᱭᱮᱱ ᱜᱮᱭᱟ, 19 ᱵᱚᱨᱥᱚ ᱛᱟᱵᱚᱱ ᱯᱟᱨᱚᱢᱮᱱᱟ᱾ ᱠᱟᱞᱚᱢ ᱫᱚ ᱱᱟᱦᱟᱜ 20 ᱵᱚᱨᱥᱚ ᱦᱩᱭ ᱜᱚᱫᱚᱜᱼᱟ, 20 ᱥᱮᱨᱢᱟ ᱯᱩᱨᱟᱹᱣ ᱛᱟᱵᱚᱱᱟ᱾ 20 ᱥᱮᱨᱢᱟ ᱫᱚ ᱟᱹᱰᱤ ᱜᱟᱱ ᱠᱟᱱᱟ, ᱟᱹᱰᱤ ᱜᱟᱱ ᱚᱠᱛᱚ ᱠᱟᱱᱟ᱾ ᱢᱟᱱᱮ ᱥᱮᱫᱟᱭ ᱢᱮᱱ ᱞᱮᱠᱷᱟᱱ ᱫᱚ ᱦᱩᱭᱩᱜ ᱠᱟᱱᱟ, ᱡᱩᱫᱤ ᱡᱟᱦᱟᱸᱭ ᱜᱤᱫᱽᱨᱟᱹ ᱠᱚ ᱯᱤᱲᱦᱤ ᱯᱟᱞᱮ ᱠᱚ ᱧᱮᱞ ᱠᱮᱭᱟ ᱦᱩᱱᱟᱹᱝ, ᱥᱮᱫᱟᱭ ᱡᱟᱦᱟᱸ ᱞᱮᱠᱟ ᱜᱤᱫᱽᱨᱟᱹ ᱠᱚ ᱵᱟᱯᱞᱟ ᱠᱚ ᱛᱟᱦᱮᱸ, ᱦᱮᱸ ᱪᱮ? ᱜᱤᱫᱽᱨᱟᱹ ᱠᱚ ᱦᱩᱭᱩᱜ ᱠᱟᱱᱟ, ᱜᱤᱫᱽᱨᱟᱹ ᱯᱤᱫᱽᱨᱟᱹ ᱦᱟᱸᱜ ᱛᱟᱦᱮᱸ ᱠᱚᱢ ᱩᱢᱮᱨ ᱨᱮ, ᱮᱱᱠᱷᱟᱱ ᱫᱚ ᱵᱟᱨ ᱯᱮ ᱯᱤᱲᱦᱤ ᱦᱩᱱᱟᱹᱝ ᱠᱚ ᱧᱮᱞ ᱠᱮᱭᱟ ᱦᱩᱱᱟᱹᱝ᱾ 20 ᱵᱚᱪᱷᱚᱨ ᱵᱟᱨᱭᱟ ᱫᱚᱥᱚᱠ ᱜᱮ ᱦᱩᱭᱩᱜ ᱠᱟᱱᱟ᱾ 20 ᱫᱚᱥᱚᱠ ᱜᱮ ᱢᱟᱱᱮ ᱟᱹᱰᱤ ᱜᱟᱱ ᱥᱚᱢᱚᱭ ᱠᱟᱱᱟ᱾ ᱚᱱᱟ 20 ᱵᱚᱪᱷᱚᱨ ᱵᱷᱤᱛᱨᱤ ᱨᱮᱦᱚᱸ ᱟᱵᱚ ᱳᱰᱤᱥᱟ ᱯᱚᱱᱚᱛ ᱨᱮ ᱟᱨ ᱵᱟᱝ ᱥᱤᱧᱚᱛ ᱯᱚᱱᱚᱛ ᱨᱮ ᱟᱵᱚ ᱚᱞ ᱟᱨ ᱯᱟᱲᱦᱟᱣ ᱨᱮᱱᱟᱜ ᱢᱤᱫᱴᱟᱝ ᱵᱤᱫᱷᱤᱵᱚᱛ ᱵᱮᱵᱚᱥᱛᱷᱟ ᱛᱟᱵᱚᱱ ᱵᱟᱹᱱᱩᱜ ᱟᱹᱱᱤᱡ᱾ ᱪᱤᱱᱛᱟᱹᱭ ᱛᱟᱵᱚᱱ ᱯᱮ᱾ ᱢᱟᱱᱮ ᱛᱤᱱᱟᱹᱜ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱟᱵᱚ ᱱᱚᱣᱟ ᱞᱟᱹᱜᱤᱫ 1925 ᱠᱷᱚᱱ ᱦᱮᱡ ᱠᱟᱱᱟ, ᱜᱩᱨᱩ ᱜᱚᱢᱠᱮ ᱞᱟᱹᱲᱦᱟᱹᱭ ᱠᱮᱜᱼᱟ ᱟᱵᱚ ᱞᱟᱹᱜᱤᱫ᱾ ᱢᱟᱱᱮ 100 ᱥᱮᱨᱢᱟ ᱵᱚᱱ ᱢᱟᱱᱟᱣ ᱞᱟᱹᱜᱤᱫ ᱱᱟᱦᱟᱜ 3 ᱥᱮᱨᱢᱟ ᱛᱟᱭᱚᱢ᱾ ᱢᱤᱫᱴᱟᱝ ᱞᱤᱴᱟᱨᱮᱴ ᱨᱮ ᱦᱟᱹᱴᱤᱧ ᱦᱚᱪᱚ ᱠᱟᱫ ᱠᱚᱣᱟ, ᱚᱱᱟ ᱨᱮ ᱢᱤᱥᱚᱱ ᱚᱞᱪᱤᱠᱤ 2025 ᱠᱟᱛᱷᱟ ᱚᱞ ᱠᱟᱱᱟ᱾ ᱟᱵᱚ 2025 ᱛᱮ ᱡᱚᱛᱚ ᱦᱚᱲ ᱚᱞᱪᱤᱠᱤ ᱥᱮᱪᱮᱫᱚᱜ ᱨᱮᱱᱟᱜ ᱠᱟᱛᱷᱟ ᱵᱚᱱ ᱢᱮᱱᱮᱜᱼᱟ᱾ ᱟᱯᱮ ᱛᱮᱦᱮᱧ ᱛᱟᱭᱚᱢ ᱢᱟᱲᱟᱝ ᱜᱚᱴᱟ ᱯᱟᱲᱟ ᱠᱚᱭᱚᱜ ᱯᱮ, ᱟᱨ ᱛᱮᱦᱮᱧ ᱡᱟᱦᱟᱸ ᱞᱮᱠᱟ ᱯᱚᱨᱤᱵᱮᱥ ᱵᱚᱱ ᱧᱮᱞᱮᱜᱼᱟ, ᱚᱸᱰᱮ ᱠᱷᱚᱱ ᱪᱮᱫ ᱵᱟᱰᱟᱭᱚᱜ ᱠᱟᱱᱟ ᱡᱮ ᱟᱵᱚ 2025 ᱛᱮ ᱟᱵᱚ ᱚᱞᱪᱤᱠᱤ ᱵᱚᱱ ᱜᱮᱞᱮ, ᱢᱤᱥᱚᱱ ᱚᱞᱪᱤᱠᱤ 2025 ᱵᱚᱱ ᱜᱮᱞᱮ ᱵᱤᱞᱤ ᱫᱟᱲᱮᱭᱟᱜᱼᱟ? ᱟᱹᱰᱤ ᱜᱟᱹᱦᱤᱨ ᱛᱮ, ᱟᱹᱰᱤ ᱞᱟᱥᱮᱨ ᱛᱮ ᱱᱚᱣᱟ ᱡᱤᱱᱤᱥ ᱩᱭᱦᱟᱹᱨ ᱟᱵᱚᱣᱟᱜ ᱫᱚᱨᱠᱟᱨ᱾ ᱡᱩᱫᱤ ᱛᱮᱦᱮᱧᱟᱜ ᱟᱠᱷᱲᱟ ᱨᱮ ᱟᱵᱚ ᱥᱟᱱᱛᱟᱲ ᱯᱟᱹᱴᱷᱩᱣᱟᱹ ᱠᱚ ᱱᱚᱰᱮ ᱵᱟᱠᱚ ᱥᱮᱴᱮᱨ ᱫᱟᱲᱮᱭᱟᱜ ᱠᱟᱱᱟ, ᱱᱚᱣᱟ ᱠᱚᱞᱮᱡᱽ ᱨᱮᱱᱟᱜ ᱟᱠᱷᱲᱟ ᱨᱮ ᱯᱟᱹᱴᱷᱩᱣᱟᱹ ᱠᱚ ᱵᱟᱠᱚ ᱥᱮᱴᱮᱨ ᱫᱟᱲᱮᱭᱟᱜ ᱠᱟᱱᱟ, ᱮᱱᱠᱷᱟᱱ ᱟᱵᱚ ᱫᱤᱠᱩ ᱠᱚ ᱪᱮᱫ ᱞᱮᱠᱟ ᱵᱚᱱ ᱞᱟᱹᱭ ᱫᱟᱲᱮᱭᱟᱠᱚᱣᱟ ᱡᱮᱢᱚᱱ ᱟᱞᱮ ᱫᱚ ᱱᱚᱣᱟ ᱞᱟᱹᱜᱤᱫ ᱞᱮ ᱨᱟᱹᱥᱠᱟᱹᱜ ᱠᱟᱱᱟ ᱢᱮᱱᱛᱮ? ᱟᱵᱚᱣᱟᱜ ᱨᱟᱹᱥᱠᱟᱹ ᱛᱟᱵᱚᱱ ᱵᱟᱹᱱᱩᱜ ᱟᱹᱱᱤᱡ᱾ ᱟᱫᱷᱟᱱ ᱟᱫᱷᱟᱱ ᱫᱤᱠᱩ ᱠᱚ ᱢᱮᱱᱟ, ᱢᱮᱱᱟᱹᱧᱟ ᱛᱟᱞᱟᱨᱮ ᱛᱟᱞᱟᱨᱮ, ᱵᱟᱝᱟ, ᱟᱯᱮᱨᱮᱱ ᱜᱤᱫᱽᱨᱟᱹ ᱠᱚᱣᱟᱜ ᱜᱮ ᱨᱟᱹᱥᱠᱟᱹ ᱵᱟᱹᱱᱩᱜ ᱟᱹᱱᱤᱡ, ᱚᱱᱟ ᱠᱷᱟᱹᱛᱤᱨ ᱟᱞᱮ ᱫᱚ ᱚᱞ ᱯᱟᱲᱦᱟᱣ ᱞᱟᱹᱜᱤᱫ ᱵᱮᱵᱚᱥᱛᱷᱟ ᱵᱟᱞᱮ ᱵᱮᱱᱟᱣ ᱮᱫᱟ᱾ ᱢᱮᱱ ᱫᱚ ᱢᱤᱫ ᱫᱚ ᱥᱟᱹᱨᱤ ᱦᱚᱸ ᱥᱟᱹᱨᱤ ᱠᱟᱛᱷᱟ ᱠᱟᱱ ᱜᱮᱭᱟ᱾ ᱢᱤᱫᱴᱟᱝ ᱩᱱ ᱥᱮᱬᱟ ᱱᱚᱣᱟ ᱢᱟᱱᱮ ᱵᱟᱢᱚᱱᱜᱷᱟᱴᱤ ᱮᱞᱟᱠᱟ ᱨᱮᱱᱟᱜ ᱡᱟᱦᱟᱸ ᱛᱤᱱᱟᱹᱜ ᱢᱟᱨᱟᱝ ᱵᱤᱨᱫᱟᱹᱜᱟᱲ ᱢᱮᱱᱟᱜᱼᱟ, ᱚᱱᱟ ᱵᱷᱤᱛᱨᱤ ᱨᱮ LK college ᱢᱤᱫᱴᱟᱝ ᱥᱮᱬᱟ ᱠᱚᱞᱮᱡᱽ ᱠᱟᱱᱟ᱾ 1990 ᱨᱮ ᱱᱚᱣᱟ ᱮᱥᱴᱟᱵᱞᱤᱥ ᱠᱟᱱᱟ ᱱᱚᱣᱟ ᱠᱚᱞᱮᱡᱽ, ᱞᱚᱠഷ്ᱢᱤᱠᱟᱱᱛ ᱫᱟᱥ ᱮ ᱮᱥᱴᱟᱵᱞᱤᱥ ᱞᱮᱫᱼᱟ᱾ 1990 ᱵᱷᱤᱛᱨᱤ ᱨᱮ ᱱᱚᱰᱮ ᱪᱮᱫ ᱥᱟᱱᱛᱟᱲ ᱪᱮᱫ ᱢᱤᱫ ᱵᱟᱨ ᱜᱤᱫᱽᱨᱟᱹ ᱜᱮ ᱢᱮᱱᱟᱜ ᱵᱚᱱᱟ, ᱥᱮ ᱢᱚᱬᱮ ᱛᱩᱨᱩᱭ ᱜᱤᱫᱽᱨᱟᱹ ᱜᱮ ᱢᱮᱱᱟᱜ ᱵᱚᱱᱟ ᱥᱟᱱᱛᱟᱲ ᱜᱤᱫᱽᱨᱟᱹ? ᱛᱚ ᱚᱱᱟ ᱫᱚ ᱤᱧ ᱦᱤᱥᱟᱹᱵ ᱛᱮ ᱟᱹᱰᱤ ᱩᱭᱦᱟᱹᱨ ᱨᱮᱱᱟᱜ, ᱜᱟᱹᱦᱤᱨ ᱛᱮ ᱩᱭᱦᱟᱹᱨ ᱨᱮᱱᱟᱜ ᱠᱟᱛᱷᱟ ᱠᱟᱱᱟ ᱟᱵᱚ ᱠᱚ ᱞᱟᱹᱜᱤᱫ᱾ ᱡᱩᱫᱤ ᱟᱵᱚ ᱡᱟᱱᱟᱢ ᱯᱟᱹᱨᱥᱤ ᱟᱨ ᱡᱟᱱᱟᱢ ᱡᱟᱹᱛᱤ ᱞᱟᱹᱜᱤᱫ ᱡᱩᱫᱤ ᱟᱵᱚ ᱵᱟᱵᱚᱱ ᱩᱭᱦᱟᱹᱨ ᱫᱟᱲᱮᱭᱟᱜᱼᱟ, ᱮᱱᱠᱷᱟᱱ ᱟᱵᱚ ᱡᱟᱦᱟᱱᱟᱜ ᱵᱚᱱ ᱠᱷᱚᱡᱮᱜᱼᱟ ᱡᱮ ᱢᱤᱫᱴᱟᱝ ᱯᱩᱨᱱᱟᱝᱜᱚ ᱥᱤᱠᱠᱷᱟ ᱵᱮᱵᱚᱥᱛᱷᱟ, ᱯᱩᱨᱱᱟᱝᱜᱚ ᱥᱤᱠᱠᱷᱟ ᱵᱮᱵᱚᱥᱛᱷᱟ ᱢᱟᱱᱮ ᱠᱞᱟᱥ 1 ᱠᱷᱚᱱ PG ᱫᱷᱟᱹᱵᱤᱡ ᱢᱤᱫᱴᱟᱝ ᱡᱟᱱᱟᱢ ᱯᱟᱹᱨᱥᱤ ᱛᱮ ᱟᱵᱚᱣᱟᱜ ᱢᱤᱫᱴᱟᱝ ᱥᱟᱛᱟᱢ ᱛᱟᱦᱮᱸ ᱫᱚᱨᱠᱟᱨ ᱠᱟᱱᱟ᱾ ᱟᱵᱚ ᱧᱮᱞ ᱛᱟᱵᱚᱱ ᱯᱮ, UPSC ᱨᱮ ᱥᱟᱱᱛᱟᱲ ᱛᱮ ᱚᱞ ᱯᱟᱲᱦᱟᱣ ᱨᱮᱱᱟᱜ ᱫᱟᱣ ᱢᱮᱱᱟᱜᱼᱟ᱾ ᱣᱮᱥᱴ ᱵᱮᱝᱜᱚᱞ ᱯᱟᱵᱽᱞᱤᱠ ᱥᱟᱨᱵᱷᱤᱥ ᱠᱚᱢᱤᱥᱚᱱ ᱨᱮ ᱚᱸᱰᱮ ᱦᱚᱸ ᱥᱟᱱᱛᱟᱲ ᱛᱮ ᱵᱤᱱᱤᱰ ᱮᱢ ᱨᱮᱱᱟᱜ, ᱵᱤᱱᱤᱰ ᱮᱢ ᱠᱟᱛᱮ ᱟᱠᱚᱣᱟᱜ ᱥᱤᱵᱤᱞ ᱥᱟᱨᱵᱷᱤᱥ ᱨᱮ ᱪᱟᱹᱠᱨᱤ ᱨᱮᱱᱟᱜ ᱫᱟᱣ ᱢᱮᱱᱟᱜᱼᱟ᱾ ᱟᱵᱚ ᱳᱰᱤᱥᱟ ᱨᱮ ᱡᱟᱦᱟᱸ ᱯᱟᱵᱽᱞᱤᱠ ᱥᱟᱨᱵᱷᱤᱥ ᱠᱚᱢᱤᱥᱚᱱ ᱢᱮᱱᱟᱜ ᱛᱟᱵᱚᱱᱟ, ᱚᱱᱟᱨᱮ ᱩᱲᱤᱭᱟ, ᱤᱝᱞᱤᱥ, ᱦᱤᱱᱫᱤ ᱪᱷᱟᱰᱟ ᱠᱟᱛᱮ ᱟᱨᱦᱚᱸ 10 ᱜᱚᱴᱟᱝ ᱯᱟᱹᱨᱥᱤ ᱨᱮ, ᱢᱟᱱᱮ ᱮᱭᱟᱭ ᱜᱚᱴᱟᱝ ᱯᱟᱹᱨᱥᱤ ᱨᱮ ᱟᱨᱦᱚᱸ ᱮᱢ ᱨᱮᱱᱟᱜ ᱢᱟᱱᱮ ᱵᱮᱵᱚᱥᱛᱷᱟ ᱢᱮᱱᱟᱜᱼᱟ᱾ ᱳᱰᱤᱥᱟ ᱨᱮ ᱛᱟᱦᱮᱸ ᱠᱟᱛᱮ ᱵᱟᱝᱜᱟᱞᱤ ᱠᱚ ᱟᱠᱚᱣᱟᱜ ᱠᱞᱟᱥ 1 ᱠᱷᱚᱱ ᱠᱞᱟᱥ 10 ᱫᱷᱟᱹᱵᱤᱡ ᱠᱚ, ᱯᱞᱟᱥ 2 ᱫᱷᱟᱹᱵᱤᱡ ᱠᱚ ᱮᱢ ᱫᱟᱲᱮᱭᱟᱜ ᱠᱟᱱᱟ᱾ ᱯᱟᱹᱨᱥᱤ ᱨᱮᱱᱟᱜ ᱡᱟᱦᱟᱸ ᱩᱫᱽᱜᱟᱹᱣᱟᱱ ᱯᱟᱹᱨᱥᱤ, ᱚᱱᱟ ᱠᱚᱨᱮᱱᱟᱜ ᱚᱞ ᱯᱟᱲᱦᱟᱣ ᱨᱮᱱᱟᱜ ᱫᱟᱣ ᱢᱮᱱᱟᱜᱼᱟ᱾ ᱛᱮᱞᱜᱩ ᱦᱚᱲ, ᱩᱱᱠᱩ ᱠᱚᱦᱚᱸ ᱚᱞ ᱯᱟᱲᱦᱟᱣ ᱨᱮᱱᱟᱜ ᱫᱟᱣ ᱛᱟᱠᱚ ᱢᱮᱱᱟᱜᱼᱟ᱾ ᱮᱱᱠᱷᱟᱱ ᱟᱵᱚ ᱥᱟᱱᱛᱟᱲ ᱪᱮᱫᱟᱜ ᱱᱚᱣᱟ ᱳᱰᱤᱥᱟ ᱵᱷᱤᱛᱨᱤ ᱨᱮ ᱢᱮᱱᱟᱜ ᱟᱵᱚ ᱯᱟᱲᱦᱟᱣ ᱞᱟᱹᱜᱤᱫ ᱪᱮᱫᱟᱜ ᱫᱟᱣ ᱵᱟᱵᱚᱱ ᱧᱟᱢᱟ? ᱱᱚᱣᱟ ᱥᱚᱨᱠᱟᱨ ᱡᱟᱦᱟᱸ ᱛᱤᱱᱟᱹᱜ ᱵᱚᱱ ᱫᱚᱥᱮᱭᱟ ᱠᱤ ᱱᱚᱣᱟ ᱡᱟᱦᱟᱸ ᱮᱰᱩᱠᱮᱥᱚᱱ ᱥᱤᱥᱴᱮᱢ ᱡᱟᱦᱟᱸ ᱛᱤᱱᱟᱹᱜ ᱵᱚᱱ ᱫᱚᱥᱮᱭᱟ, ᱚᱱᱟ ᱠᱷᱚᱱ ᱡᱟᱹᱥᱛᱤ ᱛᱟᱞᱟ ᱛᱟᱞᱟ ᱨᱮᱫᱚ ᱟᱯᱱᱟᱨ ᱜᱮ ᱫᱚᱥᱚᱜ ᱞᱮᱠᱟᱧ ᱵᱩᱡᱷᱟᱹᱣᱟ᱾ ᱪᱮᱫᱟᱜ ᱥᱮ ᱟᱵᱚ ᱵᱷᱤᱛᱨᱤ ᱨᱮ ᱯᱟᱞᱮ ᱚᱱᱟ ᱨᱟᱹᱥᱠᱟᱹ ᱴᱟᱜ ᱵᱟᱹᱱᱩᱜ ᱟᱹᱱᱤᱡ, ᱟᱵᱚ ᱵᱷᱤᱛᱨᱤ ᱨᱮ ᱠᱷᱚᱡᱽ ᱩᱱᱟᱹᱜ ᱵᱟᱹᱱᱩᱜ ᱟᱹᱱᱤᱡ, ᱚᱱᱟ ᱞᱟᱹᱜᱤᱫ ᱵᱟᱵᱚᱱ ᱠᱷᱚᱡᱽ ᱮᱫᱟ ᱡᱮ ᱟᱞᱮ ᱫᱚ ᱱᱚᱣᱟ ᱫᱚᱞᱮ ᱞᱟᱹᱠᱛᱤ ᱠᱟᱱᱟ᱾ ᱛᱚ ᱛᱮᱥᱟᱨ ᱡᱤᱱᱤᱥ ᱚᱱᱟ ᱫᱚᱧ ᱢᱮᱱᱮᱜᱼᱟ ᱡᱮ ᱟᱵᱚ ᱵᱷᱤᱛᱨᱤ ᱨᱮ ᱚᱱᱟ ᱪᱤᱨᱜᱟᱹᱞ ᱫᱚᱨᱠᱟᱨ, ᱟᱵᱚ ᱵᱷᱤᱛᱨᱤ ᱨᱮ ᱪᱤᱨᱜᱟᱹᱞ ᱞᱟᱹᱠᱛᱤ ᱠᱟᱱᱟ᱾ ᱠᱤᱪᱷᱩ ᱫᱤᱱ ᱞᱟᱦᱟ ᱨᱮᱜᱮ ᱱᱚᱣᱟ LK college ᱨᱮᱜᱮ ᱟᱵᱚᱨᱮᱱ ᱯᱟᱹᱴᱷᱩᱣᱟᱹ ᱜᱟᱶᱛᱟ ᱡᱟᱦᱟᱸ ᱵᱟᱹᱨᱯᱟᱫᱟ ᱨᱮ, ᱩᱱᱠᱩ ᱠᱚ ᱦᱮᱡ ᱠᱟᱛᱮ ᱱᱚᱰᱮ ᱚᱱᱟ ᱨᱮᱱᱟᱜ ᱢᱤᱫᱴᱮᱱ ᱫᱟᱹᱵᱤ ᱫᱟᱵᱟ ᱠᱚ ᱮᱢ ᱞᱮᱫᱟ ᱡᱮ ᱟᱞᱮ ᱢᱟᱪᱮᱫ ᱫᱚᱨᱠᱟᱨ ᱱᱚᱣᱟ ᱠᱚᱞᱮᱡᱽ ᱨᱮ, ᱟᱨ ᱯᱟᱲᱦᱟᱣ ᱨᱮᱱᱟᱜ ᱵᱮᱵᱚᱥᱛᱷᱟ ᱫᱚᱨᱠᱟᱨ, ᱟᱨ ᱱᱚᱰᱮ ᱟᱨ ᱱᱚᱰᱮ ᱟᱵᱚᱨᱮᱱ ᱟᱪᱷᱲᱟ ᱠᱷᱚᱱ ᱚᱨᱡᱩᱱ ᱜᱚᱢᱠᱮ ᱛᱟᱹᱠᱤᱱ ᱞᱤᱧ ᱦᱮᱡ ᱮᱱᱟ, ᱤᱧ ᱯᱟᱦᱴᱟ ᱠᱷᱚᱱ ᱢᱟᱱᱚᱛ ᱡᱚᱦᱟᱨ᱾ ᱟᱨ କିଛି ସମୟ ପୂର୍ବରୁ ଆମେ ଆଲୋଚନା କରୁଥିଲୁ। ମୁଁ ଦୁଇ ଗୋଟି ଭାଷାରେ ଯେହେତୁ ଆସିଲେଣି, ସମସ୍ତଙ୍କୁ ଉପସ୍ଥିତ ପୁଣି ଦୁଇ ଗୋଟି ଭାଷାରେ ମୁଁ କହିବା ପାଇଁ ଚାହେଁ। କିଛି ଖରାପ ନ ଭାବିଲେ ବି ମୁଁ ଗୋଟେ ଜିନିଷକୁ ଅତି ଗୁରୁତ୍ୱପୂର୍ଣ୍ଣ ଭାବରେ ନିଏ ଏବଂ ଗୁରୁତ୍ୱ ଦିଏ, ତା ହେଉଛି ସମୟାନୁବର୍ତ୍ତିତା। ସମୟକୁ ନେଇକି ଯେଉଁ ଦେଶ ସମୟକୁ ସର୍ବାଧିକ ସମ୍ମାନ ଦେଇଛି, ଶୃଙ୍ଖଳିତ କରିଛି, ସେଇ ଦେଶ ହିଁ ସର୍ବାଗ୍ରେ ଅଛି। ତେଣୁକରି ପ୍ରଥମ ଜିନିଷ ହେଉଛି ସମୟକୁ ନେଇକି ଆମେ ସମସ୍ତେ ସମ୍ମାନ ଦେବା, ସମୟକୁ ନେଇକି ଚାଲିବା। ଆଉ ଏଠିକାର ଏ ଅନୁଷ୍ଠାନ, ଏ ଦିବସ ସାହିତ୍ୟ ଅନୁଷ୍ଠାନକୁ ବି ଆପଣ ଅନେକ ଅନେକ ସାଧୁବାଦ ଜଣାଇବି, କାହିଁକିନା ସେ ଠିକ୍ ସମୟରେ କାର୍ଯ୍ୟକ୍ରମକୁ ଆରମ୍ଭ କରିଛନ୍ତି, କାର୍ଯ୍ୟକ୍ରମ ତୁଲାଇଛନ୍ତି। ଦ୍ୱିତୀୟ ଜିନିଷ, ଆମର ଭାଷାମାନଙ୍କୁ ନିଜ ମାତୃଭାଷା ଏବଂ ମାତୃଭୂମି, ନିଜ ସଂସ୍କୃତିକୁ ଅନେକ କିଛି ଭଲ ପାଇବାକୁ ପଡ଼ିବ। ଆମେ ଯଦି ନିଜ ଭାଷା ଏବଂ ନିଜ ସଂସ୍କୃତିକୁ ଭଲ ପାଇବା ନାହିଁ, ତେବେ ଆମ ସଂସ୍କୃତିର ଉନ୍ନତି ପାଇଁ ବାହାରୁ କେହି ଲୋକ ଆସିବେ ନାହିଁ। ଆମକୁ ହିଁ, ଏହା ପାଇଁ ଆମକୁ ହିଁ ଯତ୍ନ ନେବାକୁ ପଡ଼ିବ। ᱛᱮᱥᱟᱨ ᱡᱤᱱᱤᱥ ᱟᱨ ᱢᱤᱫᱴᱮᱱ ᱡᱤᱱᱤᱥ ᱤᱧ ᱢᱮᱱᱮᱫ ᱛᱟᱦᱮᱸᱫ ᱡᱮ ᱚᱱᱚᱞᱤᱭᱟᱹ ᱠᱚ ᱟᱨ ᱵᱟᱝ ᱥᱟᱶᱦᱮᱫ ᱨᱮᱱᱟᱜ ᱡᱟᱦᱟᱸᱭ ᱥᱟᱶᱦᱮᱫ ᱠᱚ ᱪᱚᱨᱪᱟᱭᱟ, ᱥᱟᱶᱦᱮᱫ ᱨᱮ ᱡᱟᱦᱟᱸᱭ ᱢᱮᱱᱟᱜ ᱠᱚᱣᱟ, ᱩᱱᱠᱩᱣᱟᱜ ᱥᱮᱬᱟ ᱟᱸᱜᱤᱵᱷᱟᱨ ᱦᱩᱭᱩᱜ ᱠᱟᱱᱟ ᱟᱵᱚ ᱥᱟᱶᱛᱟ ᱨᱮ ᱟᱨ ᱵᱟᱝᱠᱷᱟᱱ ᱟᱵᱚ ᱥᱚᱢᱟᱡᱽ ᱨᱮ ᱡᱟᱦᱟᱸ ᱪᱟᱹᱞᱩᱜ ᱠᱟᱱᱟ, ᱚᱱᱟ ᱥᱟᱶᱦᱮᱫ ᱵᱷᱤᱛᱨᱤ ᱨᱮ ᱡᱷᱟᱞᱠᱟᱣ ᱫᱚᱨᱠᱟᱨ᱾ ᱪᱮᱫᱟᱜ ᱥᱮ ᱡᱩᱫᱤ ᱥᱟᱶᱦᱮᱫ ᱟᱨ ᱮᱴᱟᱜ ᱱᱚᱱᱚᱞ ᱨᱮᱱᱟᱜ ᱡᱟᱦᱟᱸ ᱚᱞ, ᱚᱱᱟ ᱡᱩᱫᱤ ᱞᱟᱪᱷᱟ ᱨᱮ ᱡᱩᱫᱤ ᱵᱟᱝ ᱯᱷᱚᱴᱮᱞᱚᱜᱼᱟ, ᱮᱱᱠᱷᱟᱱ ᱚᱱᱟ ᱥᱟᱶᱦᱮᱫ ᱨᱮᱱᱟᱜ ᱫᱚ ᱪᱮᱫ ᱦᱚᱸ ᱜᱚᱱᱚᱝ ᱛᱟᱦᱮᱸ ᱞᱮᱠᱟ ᱵᱟᱹᱧ ᱵᱩᱡᱷᱟᱹᱣᱮᱫᱼᱟ᱾ ସାହିତ୍ୟ ସଦାବେଳେ ସମାଜରେ ଘଟୁଥିବା ବିଭିନ୍ନ ଘଟଣାବଳୀ ଗୁଡ଼ିକ ପ୍ରତିବିମ୍ବିତ ହେବା ଦରକାର। ଯଦି ସାହିତ୍ୟ ଭିତରେ କେବଳ ଆମେ ପରୀ ରାଇଜର କଥା ନେଇକି ଆମେ ସ୍ୱପ୍ନରେ ଭାସି ବୁଲିବା, ତାହେଲେ ବୋଧହୁଏ ସାହିତ୍ୟର ମର୍ମ କିମ୍ବା ସାହିତ୍ୟିକର ମର୍ମଟି ପୂର୍ଣ୍ଣାଙ୍ଗ ରୂପ ନେବ ନାହିଁ କିମ୍ବା ସାର୍ଥକ ହେବ ନାହିଁ। ବିଶେଷ କରି ଆମ ସାନ୍ତାଳୀ ସାହିତ୍ୟ ପାଇଁ ଏହା ଏକ ବଡ଼ ଆହ୍ୱାନ। ଅନ୍ୟାନ୍ୟ ମୁଖ୍ୟ ସ୍ରୋତରେ ଥିବା ସାହିତ୍ୟ ଏବଂ ସାହିତ୍ୟିକଙ୍କ ଠାରୁ ଆମ ସାନ୍ତାଳୀ ସାହିତ୍ୟିକମାନଙ୍କର ଆହ୍ୱାନ ଆହୁରି ଅନେକ କିଛି ଅଛି। କାରଣ ଆମେ ସମୟ ଚକ୍ରରେ କେଉଁଠି ନା କେଉଁଠି ଆମେ ପଛରେ ରହିଯାଇଛୁ। ଆମକୁ ଏଇ ସମୟ ସହିତ ପୁଣି ତାଳ ଦେବାକୁ ପଡ଼ିବ। ଯଦି ଆମ ସାହିତ୍ୟ କ୍ଷେତ୍ରରେ ଆମ ସମାଜ ଏବଂ ସଂସ୍କୃତି ଏବଂ ଏବେକାର ସମସ୍ୟା ଗୁଡ଼ିକ ଯଦି ପ୍ରତିବିମ୍ବିତ ନ ହୁଏ, ତାହେଲେ ବୋଧହୁଏ ଆମେ କେଉଁଠି ନା କେଉଁଠି ପୁଣି ଦୋଷ ତ୍ରୁଟି କରି ପକାଇବା। ତେଣୁକରି ଏଠିକାର ଉପସ୍ଥିତ ଥିବା ସମସ୍ତ ସାନ୍ତାଳୀ ସାହିତ୍ୟପ୍ରେମୀ ସାହିତ୍ୟ ଲେଖକ, ସାନ୍ତାଳୀ ସାହିତ୍ୟ ଲେଖକ ସମସ୍ତଙ୍କୁ ମୋର ଗୁରୁ ଅନୁରୋଧ ରହିବ ଯେ ସେମାନେ ଯାହା ବି ସାହିତ୍ୟ ସମାଲୋଚନା କରନ୍ତୁ, ତାରି ଭିତରେ ନିଜ ସଂସ୍କୃତି, ନିଜ ସମାଜ ଭିତରେ ରହିଥିବା ସମସ୍ୟାମାନଙ୍କୁ ମଧ୍ୟ ଉଜାଗର କରନ୍ତୁ। କାରଣ ଆପଣମାନେ ଯଦି ସମାଜର ସମସ୍ୟା ଭିତରେ ଉଜାଗର ନ କରିବେ, ସାଧାରଣ ପାଠକମାନେ ସେ ବିଷୟରେ ଜାଣିପାରିବେ ନାହିଁ। ଶେଷରେ ଆଉ ଥରେ ଆଉ ଗୋଟେ ଜିନିଷ କହିବା ପାଇଁ ଚାହୁଁଛି ଯେ ଆମେମାନେ ଯେପର୍ଯ୍ୟନ୍ତ ନିଜ ଭାଷା, ନିଜ ସଂସ୍କୃତିକୁ ନ ଭଲ ପାଇଛେ, ସେ ପର୍ଯ୍ୟନ୍ତ କୌଣସି ଅନୁଷ୍ଠାନ କିମ୍ବା କୌଣସି ସରକାର ଆପଣଙ୍କ ଭାଷା, ସାହିତ୍ୟ, ସଂସ୍କୃତିକୁ ଉନ୍ନତି କରିବାରେ କୌଣସି ପ୍ରକାର ସାହାଯ୍ୟ କରିପାରିବେ ନାହିଁ। ତେଣୁ ପ୍ରଥମେ ଆପଣଙ୍କ ନିଜ ସଂସ୍କୃତି, ନିଜ ପରମ୍ପରାକୁ ଭଲ ପାଇ ବସନ୍ତୁ। ଆଉ ଏକ ବଡ଼ ଜିନିଷ, ଯାହା ବି ସାହିତ୍ୟ ସଂସ୍କୃତି କଥା ଆଲୋଚନା କଲେ, ଯେହେତୁ ମୋତେ ସାନ୍ତାଳୀ ୱିକିପିଡ଼ିଆ ତରଫରୁ ମୋତେ ନିମନ୍ତ୍ରଣ କରାଯାଇଛି, ବଡ଼ ଜିନିଷ ମୁଁ କହିବା ପାଇଁ ଚାହିଁବି, ଯାହା ବି ସମାଲୋଚନା, ଯାହା ବି ଆପଣଙ୍କର ସୃଷ୍ଟି, ସେଇଟାକୁ ଡିଜିଟାଇଜ୍ କରିବା ପାଇଁ ଚେଷ୍ଟା କରନ୍ତୁ। ଡିଜିଟାଇଜ୍ ଏଇଥିପାଇଁ କରନ୍ତୁ, କାରଣ ବର୍ତ୍ତମାନ ଆମ ଗହଣରେ ଉପସ୍ଥିତ ଅଛନ୍ତି ଏଲ୍.କେ. କଲେଜର ପରେଶ ଚନ୍ଦ୍ର ଦାସ, ଡିପାର୍ଟମେଣ୍ଟ ଅଫ୍ ସାଂସ୍କ୍ରିଟ। ତାଙ୍କୁ ମଧ୍ୟ ମୁଁ ଆମନ୍ତ୍ରଣ କରିବି ମଞ୍ଚକୁ, ସେ ଆମ ସହିତ ଯୋଗ ଦେବେ। ସାର୍, ଆସନ୍ତୁ। ᱚᱱᱟ ᱥᱟᱶᱛᱮᱧ ᱫᱩ ᱫᱮᱞᱟ ᱠᱤᱱᱟ ᱚᱨᱡᱩᱱ ᱢᱟᱨᱰᱤ, ᱚᱱᱚᱞᱤᱭᱟᱹ, ᱳᱰᱤᱥᱟ ᱵᱨᱟᱧᱪ ᱥᱮᱠᱨᱮᱴᱟᱨᱤ, ᱟᱹᱠᱤᱱ ᱦᱚᱸ ᱱᱚᱣᱟ ᱩᱥᱩᱞ ᱯᱤᱸᱰᱟᱹ ᱛᱮᱠᱤᱱ ᱥᱮᱴᱮᱨ ᱦᱤᱡᱩᱜ ᱠᱟᱱᱟ᱾ କଥାଟିକୁ ମୁଁ ଅଧା ରଖିଥିଲି। ଆମ ସାନ୍ତାଳୀ ସାହିତ୍ୟକୁ ଡିଜିଟାଲ କରଣ ପାଇଁ। ଆମକୁ କେବଳ କାଗଜ କଲମ ଭିତରେ ସାହିତ୍ୟଟା ଲିପିବଦ୍ଧ ହେଲେ ଚଳିବ ନାହିଁ, କାରଣ ସବୁକିଛି ଜିନିଷ ଆଜିର ଦିନରେ କ୍ଷୟ ହେବାର ସମ୍ଭାବନା ଅଛି। ତେଣୁ ସେଇଟା ଯୁଗ ଯୁଗ ଧରି ତାକୁ ବଞ୍ଚେଇ ରଖିବା ପାଇଁ ଏବେକା ସମୟ ଭିତରେ ଯାହା ଅଛି, ତା ପାଇଁ ଆମକୁ ଡିଜିଟାଲକରଣ କରିବାର ଅଛି। ମୁଁ କିଛି ଦିନ ତଳେ ଆମ ଓଡ଼ିଶାର କିଛି ବିଶିଷ୍ଟ ଲେଖକମାନଙ୍କ, ସାନ୍ତାଳୀ ଲେଖକମାନଙ୍କ ସାହିତ୍ୟର କୃତିମାନଙ୍କୁ ଡିଜିଟାଇଜ୍ କରିଥିଲି। ଆପଣମାନଙ୍କୁ ବି ମୋର ନିବେଦନ ରହିବ ଯେ ଆପଣ ସେ ପ୍ରକ୍ରିୟାରେ ଆପଣ ସାମିଲ ହୁଅନ୍ତୁ। ଡିଜିଟାଲକରଣ ଗୋଟେ ଆନ୍ଦୋଳନ, ଯେପରି ଭାଷାର ଗୋଟେ ଆନ୍ଦୋଳନ ଅଛି, ସେଇଭଳି ଡିଜିଟାଲକରଣ ମାନେ ଭାଷାମାନଙ୍କର ଡିଜିଟାଲକରଣ ମଧ୍ୟ ଏକ ଆନ୍ଦୋଳନ। ତାପରେ ଆପଣ ସମସ୍ତେ ସାମିଲ ହେବା ପାଇଁ ମୋର ନିବେଦନ ରହିବ। ଆଉ ଆପଣ ଯେତେ ବି ସବୁ ସାହିତ୍ୟ ସମାଲୋଚନା କରୁଛନ୍ତି, ତାରି ଭିତରେ ଚେଷ୍ଟା କରନ୍ତୁ ଆପଣ ଅନଲାଇନ୍ ମାଧ୍ୟମରେ ମଧ୍ୟ କିଛି ବ୍ୟବସ୍ଥା କରନ୍ତୁ। ଆପଣ କିଛି ବ୍ୟବସ୍ଥା କରନ୍ତୁ, ଯେପରି ସମସ୍ତେ ସର୍ବସାଧାରଣରେ ମୁକ୍ତ ଭାବରେ ସେଗୁଡ଼ା ପଢ଼ିବା ପାଇଁ ସୁଯୋଗ ପାଇବେ। ଯଦି ସାହିତ୍ୟଟା କେବଳ ଆମେ ଆମ ନିଜ ଭିତରେ ଯଦି ଆମେ ତାକୁ ରଖିବା, ତାହେଲେ ଅନ୍ୟମାନଙ୍କୁ ସୁଯୋଗ ଦେବା ନାହିଁ ପଢ଼ିବା ପାଇଁ, ତାହେଲେ ଯେମିତି ଜଙ୍ଗଲରେ ବଣମଲ୍ଲୀ ଅଛି, ବଣମଲ୍ଲୀ ଯେମିତି ନିଜ ଭିତରେ ହିଁ ତାର ବାସ୍ନାଟି, ସୁଗନ୍ଧଟି ସରିଯାଏ, ସେମିତି ହିଁ ରହିଯାଏ। ତେଣୁକରି ଆପଣମାନେ ଚେଷ୍ଟା କରନ୍ତୁ, ପ୍ରଚେଷ୍ଟା କରନ୍ତୁ, ସମୟ ସହିତ ତାଳ ଦେଇ ଏହାର ଆପଣଙ୍କ ସାହିତ୍ୟ କୃତି ସେଗୁଡ଼ାକୁ ସବୁ ଆପଣ ଡିଜିଟାଲକରଣ କରନ୍ତୁ, ଯେପରି କେବଳ ଓଡ଼ିଶା ନୁହଁ, କେବଳ ଭାରତବର୍ଷ ନୁହଁ, ପୃଥିବୀର କୋଣ ଅନୁକୋଣରେ ଯେଉଁଠି ବି ଆମର ସାନ୍ତାଳୀ ଭାଇ ଭଉଣୀ ରହିଥାନ୍ତୁ ନା କାହିଁକି, ସେମାନେ ଆପଣଙ୍କର ସାହିତ୍ୟ ଗୁଡ଼ିକୁ ସେମାନେ ସହଜରେ ପଢ଼ିପାରିବେ, ଯାହାଫଳରେ ଆପଣଙ୍କର ମଧ୍ୟ ମାନେ ସେଇ ଭାବରେ ପ୍ରଚାର ପ୍ରସାର ହେବ ଆପଣଙ୍କର ସାହିତ୍ୟ ମାନଙ୍କର। ତ ଏତିକି କହିକି ମୁଁ ᱡᱩᱣᱟᱹᱱ ᱚᱱᱚᱞᱤᱭᱟᱹ ᱜᱟᱶᱛᱟ, ᱵᱷᱟᱨᱚᱛ ᱡᱟᱠᱟᱛ ᱡᱩᱣᱟᱹᱱ ᱚᱱᱚᱞᱤᱭᱟᱹ ᱜᱟᱶᱛᱟ ᱟᱹᱰᱤ ᱥᱟᱨᱦᱟᱣ ᱤᱧ ᱪᱟᱞ ᱟᱭ ᱠᱟᱱᱟ, ᱛᱮᱦᱮᱧ ᱱᱚᱣᱟ ᱫᱟᱣ ᱮ ᱮᱢᱟᱫᱤᱧᱟ ᱨᱚᱲ ᱞᱟᱹᱜᱤᱫ, ᱚᱱᱟ ᱠᱷᱟᱹᱛᱤᱨ ᱟᱭᱢᱟ ᱟᱭᱢᱟ ᱥᱟᱨᱦᱟᱣ᱾ ᱟᱫᱚ ᱮᱦᱚᱵ ᱨᱮ ᱯᱮᱲᱟ ᱠᱚ ᱵᱟᱠᱚ ᱦᱮᱡ ᱞᱮᱱᱟ, ᱚᱱᱟ ᱠᱷᱟᱹᱛᱤᱨ ᱵᱷᱟᱹᱵᱤ ᱞᱮᱫᱟ ᱟᱹᱰᱤ ᱜᱟᱱ ᱚᱠᱛᱚ ᱱᱟᱜ ᱵᱟᱵᱚ ᱧᱟᱢᱟ᱾ ᱮᱱᱦᱚᱸ ᱤᱧ ᱞᱟᱹᱜᱤᱫ ᱫᱚ ᱨᱚᱲ ᱫᱚ ᱟᱨᱦᱚᱸ ᱟᱹᱰᱤ ᱜᱟᱱ ᱜᱮ ᱢᱮᱱᱟᱜᱼᱟ᱾ ᱟᱨᱦᱚᱸ ᱚᱱᱠᱟ ᱜᱮ ᱫᱟᱣ ᱧᱟᱢ ᱞᱮᱠᱷᱟᱱ ᱟᱨᱦᱚᱸ ᱱᱤᱱᱟᱹᱜ ᱢᱮᱱ ᱠᱟᱛᱮ ᱜᱮ ᱤᱧᱟᱹᱜ ᱨᱚᱲ ᱤᱧ ᱠᱮᱪᱮᱫᱮᱜᱼᱟ᱾ ᱟᱭᱢᱟ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ ᱦᱟᱥᱱᱤ ᱵᱟᱡᱟᱨ ᱢᱩᱨᱢᱩ ᱜᱚᱢᱠᱮ ᱛᱟᱹᱠᱤᱱ᱾ ᱡᱩᱣᱟᱹᱱ ᱠᱚ ᱞᱟᱹᱜᱤᱫ ᱟᱹᱰᱤ ᱢᱟᱨᱟᱝ ᱥᱟᱸᱫᱮᱥ ᱠᱤᱱ ᱮᱢ ᱠᱮᱜᱼᱟ᱾ ᱡᱩᱣᱟᱹᱱ ᱠᱚᱣᱟᱜ ᱡᱟᱦᱟᱸ ᱢᱮᱱᱫᱚ ᱫᱟᱲᱮ, ᱚᱱᱟ ᱥᱟᱶᱛᱮ ᱡᱟᱦᱟᱸ ᱚᱠᱛᱚ ᱨᱮᱱᱟᱜ ᱡᱟᱦᱟᱸ ᱫᱟᱲᱮ ᱢᱮᱱᱟᱜᱼᱟ, ᱚᱱᱟ ᱫᱟᱲᱮ ᱥᱟᱶᱛᱮ ᱡᱩᱫᱤ ᱟᱠᱚ ᱠᱚ ᱪᱟᱞᱟᱜᱼᱟ, ᱛᱟᱲᱟᱢᱟᱠᱚ, ᱮᱱᱠᱷᱟᱱ ᱟᱹᱰᱤ ᱞᱮᱠᱟᱱᱟᱜ ᱠᱟᱹᱢᱤ ᱠᱚ ᱠᱟᱹᱢᱤ ᱫᱟᱲᱮᱭᱟᱜᱼᱟ᱾ ᱟᱨ ᱟᱵᱚ ᱱᱚᱣᱟ ᱡᱟᱦᱟᱸ ᱢᱮᱱᱫᱚ ᱚᱱᱚᱞᱤᱭᱟᱹ ᱦᱟᱜ ᱡᱟᱦᱟᱸ ᱟᱵᱚ ᱱᱚᱣᱟ ᱥᱟᱶᱦᱮᱫ ᱨᱮᱭᱟᱜ ᱡᱟᱦᱟᱸ ᱦᱟᱨᱟ ᱵᱩᱨᱩ ᱞᱚᱜᱚᱱ